ᱡᱚᱦᱟᱨ ᱡᱚᱛᱚ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱟᱠᱟᱫ ᱞᱮᱭᱟ, ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱛᱮᱦᱮᱧᱟᱜ ᱱᱟᱣᱟ ᱵᱞᱚᱜᱽ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱪᱚᱞᱚ ᱵᱷᱤᱰᱤᱭᱳ ᱨᱮ ᱞᱟᱦᱟ ᱥᱮᱫ ᱧᱮᱞ ᱯᱮ, ᱪᱮᱫ ᱞᱮᱠᱟ, ᱪᱮᱫ ᱞᱮ ᱪᱮᱠᱟᱭᱮᱫ ᱠᱟᱱᱟ, ᱚᱱᱟᱜᱮ ᱵᱷᱤᱰᱤᱭᱳ ᱨᱮ ᱠᱚᱱᱴᱤᱱᱤᱭᱩᱧ ᱫᱚᱦᱚᱭᱮᱫ ᱠᱟᱱᱟ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱱᱚᱜᱼᱚᱭ ᱯᱮ ᱧᱮᱞ ᱫᱟᱲᱮᱭᱟᱛᱟᱞᱮ ᱠᱟᱱᱟ, ᱱᱚᱣᱟ ᱪੌᱠᱤ ᱨᱮᱫᱚ ᱠᱤᱪᱨᱤᱡ ᱛᱮ ᱜᱟᱫᱟᱣ ᱠᱟᱱᱟ᱾ ᱱᱚᱣᱟ ᱫᱚ ᱵᱟᱞᱮ ᱞᱟᱹᱴᱩᱢ ᱫᱟᱲᱮᱭᱟᱜ ᱠᱟᱱᱟ᱾ ᱦᱚᱞᱟ ᱢᱟᱫᱷᱮᱨ ᱦᱚᱸ, ᱦᱚᱞᱟ ᱵᱟᱹᱧ ᱞᱟᱹᱴᱩᱢ ᱠᱟᱜᱼᱟ, ᱟᱨ ᱛᱮᱦᱮᱧ ᱦᱚᱸ ᱟᱭᱢᱟ ᱠᱤᱪᱨᱤᱡ ᱱᱤᱛᱚᱜ ᱞᱮ ᱦᱟᱹᱨ ᱟᱹᱜᱩ ᱠᱮᱫᱟ ᱜᱟᱛᱮ ᱠᱚ, ᱟᱭᱢᱟ ᱰᱷᱮᱨ ᱠᱤᱪᱨᱤᱡ᱾ ᱟᱨ ᱵᱟᱹᱵᱩ ᱚᱸᱰᱮᱭ ᱠᱟᱹᱢᱤᱭᱮᱫᱟ᱾ ᱟᱨ ᱫᱟᱠᱟ ᱫᱚ ᱱᱤᱛᱚᱜ ᱜᱮᱞᱮ ᱡᱚᱢ ᱵᱟᱲᱟ ᱠᱮᱫᱟ᱾ ᱦᱟᱱᱮ ᱵᱟᱠᱥᱟ ᱞᱟᱛᱟᱨ ᱪᱮᱛᱟᱱ ᱨᱮᱦᱚᱸ ᱠᱤᱪᱨᱤᱡ ᱜᱮ ᱢᱮᱱᱟᱜ ᱛᱟᱞᱮᱭᱟ᱾ ᱞᱟᱹᱣᱫᱟᱹ ᱜᱚᱫᱚ᱾ ᱛᱚ ᱜᱟᱛᱮ ᱠᱚ, ᱱᱤᱛᱚᱜ ᱫᱟᱠᱟ ᱦᱚᱸᱞᱮ ᱡᱚᱢ ᱥᱟᱹᱛ ᱵᱟᱲᱟ ᱠᱮᱫᱟ᱾ ᱟᱨ ᱵᱮᱡᱟᱭ ᱞᱮᱠᱟᱧ ᱞᱟᱹᱭ ᱯᱮᱭᱟ ᱜᱟᱛᱮ ᱠᱚ, ᱛᱤᱦᱤᱧ ᱵᱮᱡᱟᱭ ᱞᱮᱠᱟ ᱵᱚᱞᱮ ᱥᱮᱛᱟᱜ ᱨᱮᱧ ᱰᱟᱹᱵᱽᱨᱟᱹᱭᱮᱱᱟ᱾ ᱟᱨ ᱱᱤᱛᱚᱜ ᱢᱟ ᱪᱷᱟᱹᱫ ᱪᱟᱞᱟᱣ ᱠᱟᱛᱮ ᱢᱟᱧ ᱧᱮᱞᱮᱫ ᱠᱚ, ᱠᱤᱪᱨᱤᱡ ᱦᱟᱹᱨ ᱟᱹᱜᱩ ᱡᱚᱠᱷᱚᱱ ᱢᱟᱧ ᱧᱮᱞᱮᱫ ᱠᱚ ᱥᱟᱱᱟᱢ ᱱᱟᱹᱞ ᱠᱚ ᱡᱷᱤᱡ ᱪᱟᱵᱟ ᱠᱟᱫᱟ᱾ ᱟᱨ ᱫᱟᱠᱟ ᱩᱛᱩ ᱠᱚ ᱵᱮᱡᱟᱭ ᱞᱮᱠᱟ ᱞᱟᱦᱟᱨᱮ ᱛᱤᱦᱤᱧ ᱫᱟᱠᱟ ᱩᱛᱩ ᱠᱮ, ᱦᱟᱭ ᱨᱮ ᱜᱚ᱾ ᱞᱟᱦᱟᱨᱮᱧ ᱫᱟᱠᱟ ᱩᱛᱩ ᱠᱮᱫᱟ᱾ ᱛᱚ ᱜᱟᱛᱮ ᱠᱚ, ᱠᱤᱪᱨᱤᱡ ᱦᱚᱸ ᱱᱚᱜᱼᱚᱭ ᱟᱹᱣᱨᱤᱧ ᱞᱟᱹᱴᱩᱢ ᱥᱟᱹᱛᱟ ᱱᱚᱜᱼᱚᱭ᱾ ᱟᱨ ᱵᱤᱴᱤ ᱫᱚ ᱨᱟᱜ ᱮ ᱞᱟᱜᱟᱣ ᱮᱱᱟ ᱱᱚᱜᱼᱚᱭ᱾ ᱟᱨ ᱦᱚᱸ ᱚᱸᱰᱮ ᱦᱚᱸ ᱚᱫᱟ ᱠᱤᱫᱤᱧᱟ ᱱᱚᱜᱼᱚᱭ᱾ ᱦᱮᱸ ᱵᱤᱴᱤ, भीगेगी नहीं रे। चलो उधर चलो, उधर चलो, चलो। ᱯᱩᱨᱟᱹ ᱚᱸᱰᱮ ᱠᱟᱹᱢᱤ ᱪᱟᱞᱟᱜ ᱠᱟᱱ ᱛᱟᱞᱮᱭᱟ ᱵᱟᱛᱷᱨᱩᱢ ᱨᱮ ᱜᱟᱛᱮ ᱠᱚ᱾ ᱮ ᱵᱤᱴᱤ, ᱪᱟᱞᱟᱜ ᱟᱢ? ᱤ ᱨᱟ, ᱢᱤᱫ ᱛᱚ ᱜᱷᱩᱥ ᱜᱮ᱾ ᱪᱮ, ᱪᱮ, ᱪᱮ᱾ ᱦᱚᱸ, ᱱᱚᱣᱟ ᱠᱚᱨᱮᱧ ᱥᱟᱯᱷᱟᱭᱮᱫᱟ ᱜᱟᱛᱮ ᱠᱚ᱾ ᱟᱫᱚ काहे हल्ला कर रहा है? ᱱᱩᱭ ᱫᱚ ᱚᱸᱰᱮ ᱪᱟᱞᱟᱜᱼᱟ ᱵᱚᱞᱮ᱾ ᱚᱸᱰᱮ ᱵᱟᱝ ᱵᱤᱴᱤ, ᱚᱸᱰᱮ᱾ ᱚᱸᱰᱮ ᱵᱟᱝ, ᱚᱸᱰᱮ ᱵᱟᱝ, ᱠᱟᱹᱢᱤ ᱫᱟᱠᱚ, ᱠᱟᱹᱢᱤ, ᱠᱟᱹᱢᱤ᱾ काम ठीक कर रहे हैं, ठीक? ठीक, ये तो घूमता भी है। घूमता। क्या घूमता है रे? अरे, ये अरे, इतना गंदा निकला। इतना गंदा था कि हेलो, हेलो, पुलिस। ᱛᱤᱦᱤᱧ ᱫᱚ ᱱᱚᱣᱟ ᱥᱚᱵᱽᱡᱤᱧ ᱵᱮᱱᱟᱣᱮᱫ ᱠᱟᱱᱟ ᱜᱟᱛᱮ ᱠᱚ᱾ ᱪᱮᱫ ᱞᱮᱠᱟ ᱥᱤᱵᱤᱞ ᱜᱮ ᱧᱮᱞᱚᱜ ᱠᱟᱱᱟ ᱥᱮ ᱵᱟᱝ ᱧᱮᱞᱚᱜ ᱠᱟᱱᱟ? ᱜᱟᱡᱚᱨ ᱠᱟᱱᱟ, ᱢᱟᱞᱦᱟᱱ ᱠᱟᱱᱟ, ᱟᱹᱞᱩ ᱠᱟᱱᱟ, ᱵᱟᱦᱟ ᱠᱚᱵᱤ ᱠᱟᱱᱟ, ᱱᱤᱭᱟᱹ ᱠᱚᱧ ᱵᱮᱱᱟᱣᱮᱫ ᱠᱟᱱᱟ᱾ ᱛᱚ ᱫᱟᱜ ᱤᱧ ᱫᱩᱞᱟᱜᱼᱟ᱾ ᱱᱚᱣᱟ ᱫᱚ ᱟᱹᱭᱩᱵᱟᱜ ᱩᱛᱩᱧ ᱞᱚᱞᱚᱭᱮᱫᱟ ᱜᱟᱛᱮ ᱠᱚ᱾ ᱟᱨ ᱱᱚᱣᱟᱧ ᱞᱚᱞᱚᱭᱮᱫᱟ ᱛᱤᱦᱤᱧ ᱫᱚ᱾ ᱵᱟᱹᱵᱩ ᱛᱟᱹᱠᱤᱱ ᱫᱚᱧ ᱤᱥᱤᱱᱟᱜ ᱠᱤᱱᱟ ᱥᱩᱡᱤ ᱦᱟᱹᱴ ᱢᱮᱜᱤ᱾ ᱱᱚᱰᱮ ᱵᱮᱱᱟᱜ ᱠᱟᱱᱟ ᱱᱚᱣᱟ᱾ ᱟᱨ ᱱᱚᱜᱼᱚᱭ ᱱᱚᱣᱟ ᱫᱚᱧ ᱤᱭᱟᱹ ᱯᱤᱴᱷᱟᱹᱭᱟᱹᱧ, ᱠᱷᱟᱯᱨᱟ ᱯᱤᱴᱷᱟᱹᱭᱟᱹᱧ, ᱥᱟᱥᱟᱝ ᱤᱧ ᱞᱟᱜᱟᱣ ᱠᱟᱫᱟ᱾ ᱵᱤᱴᱤ ᱚᱱᱟᱜᱮᱭ ᱠᱩᱥᱤᱭᱟᱜᱼᱟ, ᱡᱚᱢᱟᱭ᱾ ᱟᱴᱟ ᱯᱤᱴᱷᱟᱹ ᱫᱚ ᱡᱟᱹᱥᱛᱤ ᱵᱟᱭ ᱡᱚᱢᱟ, ᱵᱤᱴᱤ ᱠᱮᱴᱮᱡᱮᱭᱟ ᱥᱮ ᱪᱤᱠᱟᱹᱭᱮᱭᱟ᱾ ᱟᱴᱟ ᱯᱤᱴᱷᱟᱹ ᱫᱚ, ᱟᱴᱟ ᱣᱟᱞᱟ ᱫᱚ ᱚᱱᱠᱟ ᱵᱟᱭ ᱡᱚᱢᱟ ᱵᱤᱴᱤ᱾ ᱟᱫᱚ ᱚᱱᱟ ᱤᱭᱟᱹᱛᱮ ᱚᱱᱟ ᱞᱮᱦᱮᱨ ᱯᱤᱴᱷᱟᱹᱭᱟᱹᱧ᱾ ᱟᱨ ᱱᱚᱣᱟ ᱩᱛᱩᱧ ᱢᱮᱱᱫᱟ, ᱚᱱᱟ ᱛᱟᱞᱟ ᱵᱤᱪ ᱨᱮᱧ ᱫᱚᱦᱚᱭᱟ ᱱᱟᱦᱟᱜ᱾ ᱪᱚᱞᱚ ᱱᱟᱦᱟᱜ ᱪᱮᱫ ᱞᱮᱠᱟᱧ ᱵᱮᱱᱟᱣᱮᱫ ᱠᱟᱱᱟ, ᱞᱟᱦᱟ ᱥᱮᱫ ᱧᱮᱞ ᱯᱮ᱾ ᱴᱷᱤᱠ, ᱵᱷᱮᱨᱤ ᱜᱩᱰ᱾ ᱟᱨ ᱵᱟᱹᱵᱩ ᱫᱚ ᱠᱟᱡᱟᱠ ᱨᱮᱸᱜᱮᱡ ᱠᱟᱫᱮ ᱛᱟᱦᱮᱱᱟ᱾ ᱛᱚ ᱠᱟᱡᱟᱠ ᱨᱮᱸᱜᱮᱡ ᱠᱟᱫᱮ ᱛᱟᱦᱮᱱᱟ, ᱟᱫᱚ ᱠᱟᱡᱟᱠ ᱨᱮᱸᱜᱮᱡ ᱡᱮ ᱟᱹᱭᱩᱵ ᱜᱤᱫᱽᱨᱟᱹ ᱫᱚ ᱵᱟᱠᱚ ᱡᱚᱢᱟ ᱛᱚ, ᱞᱟᱦᱟᱨᱮᱭ ᱡᱚᱢᱟ ᱟᱨ ᱠᱤᱱ ᱟᱹᱰᱤ ᱜᱷᱟᱹᱲᱤᱡ ᱵᱟᱫᱽ ᱨᱮ, ᱛᱤᱦᱤᱧ ᱫᱚ ᱞᱟᱦᱟᱨᱮ ᱡᱚᱢ ᱠᱮᱫᱟᱭ᱾ ᱛᱚ ᱜᱟᱛᱮ ᱠᱚ, ᱱᱚᱣᱟ ᱨᱮ ᱥᱤᱯᱤ ᱫᱚᱦᱲᱟᱭ ᱫᱟᱹᱧ ᱢᱚᱡᱽ ᱛᱮ᱾ ᱢᱤᱞᱟᱹᱣᱮᱫ ᱠᱟᱹᱱᱟᱹᱧ, ᱮᱱᱟᱱ ᱨᱮᱧ ᱥᱤᱯᱤ ᱠᱟᱜ ᱢᱤᱫ ᱜᱮᱛᱮ, ᱵᱤᱴᱤᱧ ᱦᱮᱡ ᱠᱟᱫᱮ ᱛᱟᱦᱮᱱᱟ ᱟᱨᱤᱧ ᱥᱤᱯᱤᱭᱮᱫᱟ᱾ ᱦᱟᱭ ᱫᱚᱥᱛ᱾ ᱵᱤᱴᱤᱧ ᱦᱮᱡ ᱠᱟᱫᱮ ᱛᱟᱦᱮᱱᱟ ᱟᱨᱤᱧ ᱥᱤᱯᱤᱭᱮᱫ ᱠᱟᱱ ᱛᱟᱦᱮᱱᱟ᱾ ᱟᱫᱚ ᱚᱱᱟ ᱢᱮᱜᱤᱧ ᱤᱥᱤᱱ ᱠᱮᱫᱟ, ᱟᱨᱤᱧ ᱫᱚᱦᱚ ᱠᱮᱫ ᱠᱤᱱᱟ, ᱡᱚᱢ ᱠᱮᱫᱟ ᱠᱤᱱ᱾ ᱟᱫᱚ ᱱᱤᱛᱚᱜ ᱤᱧ ᱢᱮᱱᱫᱟ, ᱟᱨ ᱱᱚᱝᱠᱟ ᱫᱚ ᱱᱚᱣᱟ ᱤᱭᱟᱹᱛᱮᱧ ᱵᱮᱱᱟᱣᱟ, ᱵᱤᱴᱤ ᱟᱹᱰᱤ ᱟᱸᱴᱮ ᱠᱩᱥᱤᱭᱟᱜᱼᱟ᱾ ᱟᱫᱚ ᱟᱹᱭᱩᱵᱟᱜ ᱩᱛᱩ ᱠᱟᱱᱟ ᱜᱟᱛᱮ ᱠᱚ, ᱱᱤᱛᱚᱜ ᱤᱧ ᱞᱚᱞᱚ ᱠᱮᱫᱟ᱾ ᱟᱫᱚ ᱱᱚᱣᱟ ᱨᱮ ᱱᱚᱝᱠᱟᱧ ᱞᱟᱜᱟᱣ ᱮᱫᱟ᱾ मम्मी, पराठा जल्दी बनाओ। ᱦᱮᱸ, ᱵᱟᱱᱟ ᱨᱮ᱾ ᱛᱤᱱᱟᱹᱜ ᱨᱮ ᱦᱩᱭᱩᱜᱼᱟ, ᱤᱱᱟᱹᱜ ᱨᱮᱧ ᱢᱮᱥᱟᱞᱟ ᱜᱟᱛᱮ ᱠᱚ᱾ ᱦᱮᱸ, ᱤᱱᱟᱹᱜ ᱜᱮ ᱥᱟᱨᱮᱡ ᱮᱱᱟ᱾ ᱦᱮᱸ, ᱱᱚᱣᱟ ᱟᱨ ᱵᱟᱨᱭᱟ ᱜᱟᱱ ᱨᱮᱧ ᱢᱮᱥᱟᱞᱟ, ᱤᱱᱟᱹ ᱠᱟᱛᱮ ᱛᱚ ᱱᱚᱣᱟ ᱫᱚ ᱟᱹᱭᱩᱵᱟᱜ ᱩᱛᱩ ᱠᱟᱱᱟ, ᱟᱫᱚᱧ ᱢᱮᱱᱫᱟ ᱪᱮᱫ ᱥᱚᱸᱜᱮᱧ ᱤᱥᱤᱱ ᱜᱚᱫ ᱠᱟᱜᱼᱟ, ᱠᱷᱟᱹᱡᱟᱹᱲᱤ ᱥᱚᱸᱜᱮᱧ ᱡᱚᱢ ᱵᱟᱲᱟᱭᱟ᱾ ᱟᱫᱚ ᱠᱷᱟᱹᱡᱟᱹᱲᱤ ᱢᱟ ᱵᱟᱹᱱᱩᱜᱼᱟ᱾ ᱟᱫᱚ ᱱᱚᱜᱼᱚᱭ ᱱᱚᱝᱠᱟ ᱢᱚᱡᱽ ᱜᱮ, ᱱᱚᱜᱼᱚᱭ ᱱᱚᱝᱠᱟ ᱟᱭᱰᱤᱭᱟ ᱠᱟᱛᱮᱧ ᱵᱮᱱᱟᱣ ᱠᱮᱫᱟ᱾ ᱱᱚᱣᱟ ᱨᱮᱧ ᱫᱚᱦᱚ ᱠᱮᱫᱟ ᱢᱚᱡᱽ ᱜᱮ ᱠᱷᱟᱯᱨᱟ ᱯᱤᱴᱷᱟᱹ, ᱪᱷᱤᱞᱠᱟ ᱯᱤᱴᱷᱟᱹ ᱨᱮ, ᱟᱨ ᱱᱚᱣᱟ ᱨᱮ ᱱᱚᱝᱠᱟ ᱢᱚᱡᱽ ᱜᱮ ᱤᱭᱟᱹᱭᱮᱱᱟ᱾ ᱛᱚ ᱜᱟᱛᱮ ᱠᱚ, ᱚᱱᱟ ᱩᱛᱩ ᱯᱟᱨᱟᱴᱷᱟ ᱥᱮ ᱠᱷᱟᱯᱨᱟ ᱯᱤᱴᱷᱟᱹ ᱢᱮᱛᱟᱜᱼᱟ, ᱟᱫᱚ ᱩᱛᱩ ᱥᱟᱨᱮᱡ ᱠᱟᱱ ᱛᱟᱦᱮᱱᱟ, ᱟᱫᱚᱧ ᱢᱮᱱᱫᱟ ᱪᱚᱞᱚ ᱱᱚᱝᱠᱟᱧ ᱵᱮᱱᱟᱣᱟ᱾ ᱚᱱᱟ ᱩᱛᱩ ᱪᱮᱫ ᱥᱚᱸᱜᱮᱧ ᱡᱚᱢ ᱜᱚᱫ ᱠᱟᱜᱼᱟ ᱥᱮ ᱵᱟᱝ ᱤᱭᱟᱹ, ᱵᱚᱞᱮ ᱛᱷᱚᱲᱟ ᱢᱚᱡᱽ ᱧᱚᱜ ᱟᱹᱭᱠᱟᱹᱜᱼᱟ᱾ ᱟᱫᱚᱧ ᱢᱮᱱᱫᱟ ᱪᱚᱞᱚ ᱵᱤᱪ ᱨᱮᱧ ᱫᱚᱦᱚ ᱠᱟᱜᱼᱟ, ᱤᱱᱟᱹ ᱫᱚ ᱢᱚᱡᱽ ᱜᱮ ᱩᱛᱩ ᱦᱚᱸ ᱞᱚᱞᱚ ᱫᱚᱧ ᱞᱚᱞᱚ ᱠᱮᱫᱟ ᱟᱨ ᱦᱚᱞᱟᱱᱟᱜ ᱩᱛᱩ ᱠᱟᱱᱟ, ᱢᱚᱡᱽ ᱦᱚᱸ ᱟᱹᱭᱠᱟᱹᱜᱼᱟ᱾ ᱦᱮᱞᱳ᱾ बोलो बढ़िया से, बोलो। Hi guys. Hi guys. कैसे हैं आप लोग? दीदी, मेरा गाड़ी। ᱵᱟᱹᱵᱩᱣᱟᱜ ᱜᱟᱹᱰᱤ ᱧᱮᱞ ᱛᱟᱯᱮ, ᱴᱩᱴᱟ ᱯᱩᱴᱟ᱾ ᱥᱟᱱᱟᱢᱮ ᱛᱚᱲᱯᱷᱚᱲ ᱠᱟᱫᱟ ᱡᱚᱛᱚ᱾ ᱢᱤᱫ ᱥᱮᱫ ᱠᱷᱚᱡ ᱨᱟᱹᱯᱩᱫ ᱪᱟᱵᱟ ᱠᱟᱜᱼᱟ᱾ ᱛᱚ ᱜᱟᱛᱮ ᱠᱚ, ᱱᱟᱥᱛᱟ ᱠᱚᱧ ᱵᱮᱱᱟᱣ ᱥᱟᱹᱛ ᱠᱮᱫᱟ᱾ ᱟᱨ ᱱᱤᱛᱚᱜ ᱫᱚ ᱱᱟᱥᱛᱟ ᱠᱚᱞᱮ ᱡᱚᱢᱟ᱾ ᱟᱫᱚ ᱱᱚᱰᱮᱧ ᱟᱹᱜᱩ ᱠᱟᱜᱼᱟ ᱱᱚᱜᱼᱚᱭ, ᱵᱤᱴᱤ ᱪᱤᱠᱟ ᱪᱟᱵᱟᱭᱮᱫᱟ᱾ ᱚᱱᱮ ᱚᱱᱠᱟ ᱟᱞᱮᱭᱟᱜ ᱡᱚᱢ ᱫᱚ᱾ ᱪᱮᱫᱟᱜ ᱮᱢ ᱚᱪᱚᱜ ᱯᱷᱮᱰ ᱠᱮᱫᱟ ᱵᱤᱴᱤ ᱦᱚᱴᱯᱚᱴ ᱠᱷᱚᱡ ᱫᱚ? ᱟᱨ ᱩᱛᱩ ᱫᱚ ᱦᱮᱸ ᱱᱤᱭᱟᱹ ᱠᱤᱱ ᱨᱮᱜᱮᱧ ᱞᱟᱜᱟᱣ ᱠᱮᱫᱟ ᱜᱟᱛᱮ ᱠᱚ᱾ ᱱᱚᱜᱼᱚᱭ ᱟᱹᱰᱤ ᱢᱚᱡᱽ, ᱱᱚᱜᱼᱚᱭ ᱱᱚᱣᱟ ᱨᱮ ᱩᱛᱩ ᱞᱟᱜᱟᱣ᱾ ᱛᱚ ᱜᱟᱛᱮ ᱠᱚ, ᱱᱟᱥᱛᱟ ᱵᱟᱲᱟ ᱠᱟᱛᱮ ᱰᱟᱹᱵᱽᱨᱟᱹ ᱵᱟᱲᱟ ᱠᱚᱧ ᱥᱟᱹᱛ ᱮᱱᱟ ᱟᱨ ᱠᱤᱪᱨᱤᱡ ᱠᱚᱧ ᱥᱟᱯᱷᱟ ᱵᱟᱲᱟ ᱠᱮᱫᱟ᱾ ᱛᱮᱦᱮᱧ ᱫᱚ ᱵᱤᱴᱤ ᱢᱚᱡᱽ ᱛᱮ ᱡᱟᱹᱯᱤᱫ ᱠᱮᱫᱟ᱾ ᱵᱤᱴᱤ ᱫᱤᱱᱟᱹᱢ ᱵᱟᱝ ᱫᱚ ᱵᱟᱭ ᱡᱟᱹᱯᱤᱫ ᱛᱤᱧ᱾ ᱛᱚ ᱦᱚᱞᱟ ᱫᱚ ᱠᱤᱪᱨᱤᱡ ᱠᱚ ᱵᱟᱹᱧ ᱥᱟᱯᱷᱟ ᱫᱟᱲᱮᱭᱟᱫᱟ᱾ ᱯᱟᱭᱤᱯ ᱠᱚ ᱦᱚᱞᱟ ᱫᱚᱠᱚ ᱡᱩᱛ ᱠᱮᱫ ᱛᱟᱞᱮᱭᱟ᱾ ᱛᱚ ᱚᱱᱟ ᱦᱚᱞᱟᱱᱟᱜ ᱥᱚᱨᱚᱯ ᱠᱤᱪᱨᱤᱡ ᱠᱚ ᱛᱟᱦᱮᱸ ᱠᱟᱱᱟ, ᱛᱮᱦᱮᱧ ᱥᱟᱯᱷᱟ ᱠᱮᱫᱟ ᱜᱟᱛᱮ ᱠᱚ᱾ ᱟᱨ ᱠᱤᱪᱮᱱ ᱨᱮ ᱫᱟᱠᱟᱧ ᱪᱚᱸᱫᱟ ᱠᱮᱫᱟ᱾ ᱦᱳᱭ, ᱟᱨ ᱠᱤᱪᱨᱤᱡ ᱠᱚ ᱡᱚᱛᱚ ᱥᱟᱯᱷᱟ ᱥᱟᱹᱛ ᱵᱟᱲᱟ ᱠᱟᱛᱮ ᱡᱚᱛᱚ ᱠᱚᱢᱯᱞᱤᱴ᱾ ᱟᱨ ᱫᱟᱠᱟ ᱩᱛᱩᱭᱟᱹᱧ᱾ ᱛᱮᱦᱮᱧ ᱫᱚ ᱱᱚᱣᱟ ᱥᱚᱵᱽᱡᱤ ᱵᱮᱱᱟᱜ ᱠᱟᱱ ᱛᱟᱞᱮᱭᱟ ᱜᱟᱛᱮ ᱠᱚ᱾ ᱱᱚᱣᱟ ᱫᱚ ᱠᱟᱱᱟ ᱵᱟᱦᱟ ᱠᱚᱵᱤ, ᱟᱹᱞᱩ ᱟᱨ ᱴᱟᱢᱟᱴᱟᱨ᱾ ᱟᱨ ᱫᱷᱟᱹᱱᱤᱭᱟᱹ ᱯᱟᱛᱟ ᱦᱚᱸ ᱚᱸᱰᱮᱧ ᱜᱮᱫ ᱠᱟᱫᱟ, ᱨᱚᱦᱚᱲ ᱨᱚᱦᱚᱲ ᱜᱚᱥᱚ ᱜᱚᱥᱚ᱾ ᱮᱭ ᱵᱤᱴᱤ, ᱵᱤᱴᱤ, ᱮ ᱵᱤᱴᱤ, ᱜᱤᱞᱟᱹᱥ ᱨᱮᱫᱚ ᱪᱮᱫ ᱠᱟᱱ ᱛᱟᱭᱟ ᱭᱟ, ᱜᱤᱫᱽᱨᱟᱹ ᱫᱚ ᱪᱮᱫ? ᱛᱚ ᱜᱟᱛᱮ ᱠᱚ, ᱱᱚᱜᱼᱚᱭ ᱱᱚᱝᱠᱟ ᱛᱮᱦᱮᱧ ᱫᱚ ᱩᱛᱩ ᱦᱮᱰᱮᱡᱚᱜ ᱠᱟᱱᱟ, ᱠᱷᱟᱵᱟᱲ ᱠᱷᱟᱵᱟᱲ ᱨᱟᱥᱮ ᱠᱟᱹᱫᱟᱹᱧ᱾ ᱟᱨ ᱥᱩᱱᱩᱢᱤᱧ ᱚᱡᱚᱜ ᱞᱟᱹᱜᱤᱫ ᱜᱟᱛᱮ ᱠᱚ, ᱵᱟᱹᱵᱩ ᱛᱟᱹᱠᱤᱱ ᱠᱤᱱ ᱡᱟᱹᱯᱤᱫ ᱠᱮᱫᱟ ᱟᱨ ᱟᱹᱰᱤ ᱧᱤᱫᱟᱹ ᱦᱩᱭᱱᱟ᱾ ᱟᱹᱰᱤ ᱜᱷᱟᱹᱲᱤᱡ ᱵᱟᱫᱽ ᱨᱮ ᱜᱟᱛᱮ ᱵᱟᱲᱟ ᱠᱟᱛᱮ ᱠᱤᱱ ᱡᱟᱹᱯᱤᱫ ᱠᱮᱫᱟ᱾ ᱟᱫᱚ ᱥᱩᱭᱮᱴᱟᱨ ᱦᱚᱸ ᱮᱱᱟᱱᱤᱧ ᱛᱷᱟᱹᱨᱤ ᱵᱟᱹᱴᱤᱧ ᱜᱟᱥᱟᱣᱮᱫ ᱠᱟᱱ ᱛᱟᱦᱮᱱᱟ, ᱩᱱ ᱥᱚᱢᱚᱭ ᱱᱚᱰᱮ ᱚᱫᱟᱭᱮᱱ ᱛᱤᱧᱟᱹ, ᱟᱫᱚᱧ ᱫᱚᱦᱚ ᱠᱟᱫᱟ ᱜᱟᱛᱮ ᱠᱚ᱾ ᱟᱫᱚ ᱮᱱᱟᱱ ᱰᱟᱹᱵᱽᱨᱟᱹ ᱥᱟᱯᱷᱟ ᱠᱟᱛᱮ ᱵᱚᱦᱚᱜ ᱨᱮ ᱥᱩᱱᱩᱢ ᱵᱟᱹᱧ ᱚᱡᱚᱜ ᱠᱟᱜᱼᱟ᱾ ᱟᱫᱚ ᱱᱤᱛᱚᱜ ᱤᱧ ᱱᱚᱜᱼᱚᱭ ᱱᱤᱭᱟᱹ ᱥᱩᱱᱩᱢᱤᱧ ᱚᱡᱚᱜᱟ ᱤᱧ ᱫᱚ ᱵᱚᱦᱚᱜ ᱨᱮ ᱜᱟᱛᱮ ᱠᱚ᱾ ᱪᱮᱫ ᱥᱩᱱᱩᱢ ᱠᱟᱱᱟ ᱚᱱᱟ ᱫᱚ? ᱟᱞᱢᱚᱱᱰ ᱰᱨᱚᱯ, ᱵᱟᱡᱟᱡᱽ ᱥᱩᱱᱩᱢᱤᱧ ᱚᱡᱚᱜᱟ ᱤᱧ ᱫᱚ ᱵᱚᱦᱚᱜ ᱨᱮ ᱱᱚᱣᱟ᱾ ᱢᱮᱱᱟ ᱠᱚ ᱱᱤᱭᱟᱹ ᱥᱩᱱᱩᱢ ᱚᱡᱚᱜ ᱛᱮ ᱟᱭᱢᱟ ᱦᱚᱲᱤᱧ ᱟᱸᱡᱚᱢ ᱠᱟᱜ ᱠᱚᱣᱟ ᱵᱚᱞᱮ ᱩᱵ ᱧᱩᱨᱩᱜᱼᱟ, ᱟᱫᱚ ᱤᱧ ᱢᱟ ᱮᱱᱦᱚᱸ ᱱᱤᱭᱟᱹ ᱥᱩᱱᱩᱢ ᱜᱤᱧ ᱵᱮᱣᱦᱟᱨᱮᱫ ᱠᱟᱱᱟ᱾ ᱟᱭᱢᱟ ᱫᱤᱱ ᱠᱷᱚᱱ ᱱᱤᱭᱟᱹ ᱥᱩᱱᱩᱢ ᱜᱤᱧ ᱤᱭᱩᱡᱮᱫ ᱠᱟᱱᱟ, ᱱᱤᱭᱟᱹ ᱪᱷᱚᱲ ᱠᱟᱛᱮ ᱮᱴᱟᱜ ᱥᱩᱱᱩᱢ ᱫᱚ ᱵᱟᱹᱧ ᱤᱭᱩᱡᱽ ᱟᱠᱟᱫᱼᱟ᱾ ᱧᱩᱨᱩᱜ ᱛᱤᱧ ᱨᱮᱦᱚᱸ, ᱡᱟᱦᱟᱱᱚᱜ ᱛᱤᱧ ᱨᱮᱦᱚᱸ, ᱢᱚᱛᱞᱚᱵ ᱱᱤᱭᱟᱹ ᱥᱩᱱᱩᱢ ᱜᱤᱧ ᱤᱭᱩᱡᱮᱫ ᱠᱟᱱᱟ᱾ ᱟᱨ ᱟᱭᱢᱟ ᱦᱚᱲ ᱴᱷᱮᱱ ᱦᱚᱧ ᱟᱸᱡᱚᱢ ᱟᱠᱟᱫᱼᱟ ᱵᱚᱞᱮ ᱱᱚᱣᱟ ᱵᱟᱡᱟᱡᱽ ᱛᱮᱞ ᱛᱮ ᱟᱹᱰᱤ ᱟᱸᱴ ᱩᱵ ᱡᱷᱟᱲᱟᱜ ᱠᱟᱱᱟ, ᱟᱹᱰᱤ ᱠᱟᱡᱟᱠ ᱩᱵ ᱡᱷᱟᱲᱟᱜ ᱠᱟᱱᱟ᱾ ᱠᱚᱢᱮᱱᱴ ᱠᱟᱛᱮ ᱯᱮ ᱞᱟᱹᱭᱟ ᱪᱮᱫ ᱥᱩᱱᱩᱢ ᱚᱡᱚᱜ ᱡᱟᱹᱨᱩᱲ ᱠᱟᱱᱟ᱾ ᱛᱤᱱᱟᱹᱜ ᱟᱵᱚ ᱠᱩᱲᱤ ᱦᱚᱲ ᱠᱚᱯᱮ ᱧᱮᱞ ᱮᱫᱟ ᱥᱮ ᱠᱚᱲᱟ ᱦᱚᱲ ᱡᱟᱦᱟᱸᱭ ᱜᱮ, ᱢᱚᱛᱞᱚᱵ ᱡᱚᱛᱚ ᱦᱚᱲ ᱜᱮ ᱵᱚᱞᱮ ᱱᱮᱛᱟᱨᱟᱜ ᱫᱚ ᱟᱹᱰᱤ ᱟᱸᱴ ᱥᱤᱠᱟᱭᱚᱛ ᱢᱮᱱᱟᱜᱼᱟ ᱩᱵ ᱧᱩᱨᱩᱜ ᱨᱮᱭᱟᱜ᱾ ᱢᱚᱛᱞᱚᱵ ᱟᱹᱰᱤ ᱡᱟᱹᱥᱛᱤ ᱡᱟᱦᱟᱸᱭ ᱜᱮᱢ ᱟᱸᱡᱚᱢᱮᱭᱟ, ᱩᱵ ᱠᱟᱡᱟᱠ ᱧᱩᱨᱩᱜ ᱠᱟᱱ ᱛᱤᱧᱟᱹ, ᱦᱟᱹᱱᱤ ᱦᱚᱸᱭ ᱚᱱᱠᱟᱭᱟ, ᱤᱧᱟᱹᱜ ᱵᱚᱦᱚᱜ ᱩᱵ ᱫᱚ ᱠᱷᱮᱠᱨᱮ ᱪᱟᱵᱟᱭᱮᱱᱟ᱾ ᱛᱚ ᱚᱱᱠᱟᱱᱟᱜ ᱱᱤᱛ ᱦᱟᱹᱵᱤᱡ ᱛᱮ ᱡᱟᱦᱟᱱᱟᱜ ᱚᱱᱠᱟᱱᱟᱜ ᱴᱤᱯᱥ ᱜᱮ ᱵᱟᱹᱧ ᱧᱮᱞ ᱠᱟᱜᱼᱟ ᱠᱤ ᱵᱚᱞᱮ ᱩᱵ ᱮᱠᱫᱚᱢ ᱵᱟᱝ ᱧᱩᱨᱩᱜ, ᱮᱠᱫᱚᱢ ᱧᱩᱨᱦᱟᱹ ᱧᱩᱨᱦᱟᱹ ᱛᱮ, ᱧᱩᱨᱦᱟᱹ ᱧᱩᱨᱦᱟᱹ ᱛᱮ ᱠᱷᱮᱠᱨᱮ ᱪᱟᱵᱟᱭᱮᱱ ᱛᱤᱧᱟᱹ᱾ ᱱᱚᱜᱼᱚᱭ ᱢᱤᱫ ᱵᱟᱹᱭ ᱵᱟᱹᱭ ᱛᱮ ᱠᱚᱢ ᱠᱟᱱᱟ᱾ ᱟᱫᱚ ᱤᱧ ᱫᱚ ᱡᱟᱦᱟᱸ ᱛᱤᱱᱟᱹᱜ ᱧᱩᱨᱩᱜ ᱛᱤᱧ, ᱡᱟᱦᱟᱸ ᱛᱤᱱᱟᱹᱜ ᱡᱟᱦᱟᱸ ᱞᱮᱠᱟ ᱛᱤᱧ, ᱮᱱᱦᱚᱸ ᱱᱚᱣᱟ ᱥᱩᱱᱩᱢ ᱜᱤᱧ ᱚᱡᱚᱜᱟ᱾ ᱱᱤᱭᱟᱹ ᱫᱚ ᱵᱚᱞᱮ ᱤᱧᱟᱹᱜ ᱫᱚ ᱵᱚᱞᱮ ᱱᱚᱣᱟ ᱛᱮᱞ ᱫᱚ ᱵᱚᱞᱮ ᱠᱚᱢᱯᱟᱞᱥᱟᱨᱤ ᱛᱤᱧᱟ, ᱵᱚᱞᱮ ᱦᱟᱛᱟᱣ ᱫᱚᱧ ᱦᱟᱛᱟᱣ ᱜᱮᱭᱟ ᱱᱚᱣᱟ ᱫᱚ ᱵᱟᱡᱟᱡᱽ ᱫᱚ᱾ ᱛᱚ ᱱᱚᱣᱟ ᱫᱚ ᱵᱚᱞᱮ ᱚᱠᱟ ᱛᱮᱜᱮ ᱵᱟᱝ ᱪᱟᱞᱟᱜ ᱛᱤᱧᱟᱹ, ᱱᱚᱣᱟ ᱫᱚ ᱵᱚᱞᱮ ᱤᱧᱟᱹᱜ ᱤᱭᱩᱱᱤᱠ ᱠᱟᱱᱟ, ᱵᱚᱞᱮ ᱤᱧᱟᱹᱜ ᱯᱷᱮᱵᱟᱨᱮᱴ ᱪᱚᱭᱮᱥ ᱠᱟᱱᱟ ᱱᱚᱣᱟ ᱫᱚ ᱵᱚᱞᱮ᱾ ᱟᱨ ᱮᱴᱟᱜᱟᱜ ᱥᱩᱱᱩᱢᱤᱧ ᱚᱡᱚᱜ ᱠᱷᱟᱡ ᱫᱚ ᱚᱱᱟ ᱫᱚ ᱵᱟᱝ ᱛᱟᱦᱮᱱ ᱨᱮ ᱥᱮ ᱦᱮᱸ ᱥᱮ ᱢᱟᱱ ᱞᱚᱧ ᱚᱡᱚᱜ ᱠᱮᱫᱟ, ᱚᱱᱟ ᱫᱚ ᱤᱧᱟᱹᱜ ᱤᱭᱟᱹ ᱫᱚ ᱵᱟᱝ ᱠᱟᱱᱟ᱾ ᱛᱚ ᱱᱤᱭᱟᱹ ᱛᱮᱞ ᱜᱤᱧ ᱚᱡᱚᱜᱟ᱾ ᱥᱩᱱᱩᱢ ᱚᱡᱚᱜ, ᱵᱤᱴᱤ ᱛᱟᱹᱠᱤᱱ ᱠᱤᱱ ᱡᱟᱹᱯᱤᱫ ᱟᱠᱟᱫᱟ, ᱵᱮᱨᱮᱫ ᱮᱱ ᱠᱷᱟᱡ ᱠᱤᱱ ᱦᱟᱸᱜ ᱟᱨ ᱱᱚᱜᱼᱚᱭ ᱜᱟᱛᱮ ᱠᱚ ᱧᱮᱞ ᱫᱟᱲᱮᱭᱟᱛᱤᱧᱟ ᱯᱮ, ᱱᱚᱜᱼᱚᱭ ᱪᱮᱫ ᱨᱮᱱᱟᱜ ᱠᱷᱮᱠᱨᱮ ᱧᱮᱞᱚᱜ ᱠᱟᱱ ᱛᱤᱧᱟᱹ ᱟᱹᱰᱤ ᱟᱹᱰᱤ, ᱢᱚᱛᱞᱚᱵ ᱜᱷᱟᱱᱟ ᱟᱨ ᱵᱷᱟᱨᱤ ᱫᱚ ᱵᱟᱝ, ᱯᱩᱨᱟᱹ᱾ ᱛᱚ ᱜᱟᱛᱮ ᱠᱚ, ᱱᱚᱜᱼᱚᱭ ᱥᱩᱱᱩᱢ ᱠᱚᱧ ᱚᱡᱚᱜ ᱥᱟᱹᱛ ᱠᱮᱫᱟ ᱟᱨ ᱵᱤᱥᱞᱤᱢ ᱦᱚᱸ ᱵᱟᱹᱧ ᱧᱟᱢ ᱮᱫᱟ᱾ ᱱᱚᱜᱼᱚᱭ ᱞᱩᱛᱤ ᱠᱚ ᱨᱚᱦᱚᱲ ᱜᱮ ᱧᱮᱞᱚᱜ ᱠᱟᱱ ᱛᱤᱧᱟᱹ, ᱵᱤᱥᱞᱤᱢ ᱦᱚᱸ ᱵᱟᱹᱧ ᱧᱟᱢ ᱮᱫᱟ ᱜᱟᱛᱮ ᱠᱚ᱾ ᱛᱚ ᱱᱤᱛᱚᱜ ᱧᱤᱫᱟᱹᱭᱮᱱᱟ ᱟᱨ ᱧᱤᱫᱟᱹ ᱠᱟᱱᱟ, ᱵᱟᱹᱵᱩ ᱛᱟᱹᱠᱤᱱ ᱦᱚᱸᱠᱤᱱ ᱡᱟᱹᱯᱤᱫ ᱠᱮᱫᱟ᱾ ᱥᱩᱱᱩᱢ ᱠᱚ ᱵᱚᱦᱚᱜ ᱨᱮ ᱵᱟᱹᱧ ᱡᱚᱜ ᱠᱟᱜ ᱛᱟᱦᱮᱱ ᱛᱮ, ᱛᱚᱣᱟ ᱠᱚ ᱟᱹᱰᱤ ᱞᱮᱴ ᱦᱮᱡ ᱮᱱ ᱛᱟᱞᱮ, ᱛᱚᱣᱟ ᱠᱚᱧ ᱪᱚᱸᱫᱟ ᱟᱠᱟᱫ ᱛᱟᱦᱮᱱ ᱛᱮ ᱤᱧ ᱫᱚᱧ ᱫᱩᱲᱩᱵ ᱠᱟᱱ ᱜᱮᱭᱟ᱾ ᱟᱨ ᱢᱳᱵᱟᱭᱤᱞ ᱠᱚᱧ ᱧᱮᱞ ᱮᱫᱟ, ᱛᱷᱚᱲᱟ ᱮᱰᱤᱴᱤᱝ ᱰᱤᱞᱤᱴᱤᱝ ᱠᱚ ᱟᱭᱢᱟ ᱵᱟᱹᱧ ᱰᱤᱞᱤᱴ ᱟᱠᱟᱫᱼᱟ᱾ ᱛᱚ ᱛᱮᱦᱮᱧᱟᱜ ᱵᱞᱚᱜᱥ ᱵᱷᱤᱰᱤᱭᱳ ᱱᱤᱝᱠᱟ ᱜᱮ ᱛᱟᱦᱮᱱᱟ ᱜᱟᱛᱮ ᱠᱚ᱾ ᱤᱧ ᱟᱥᱟ ᱫᱚᱦᱚ ᱠᱮᱫᱟ ᱠᱩᱥᱤᱭᱟᱜ ᱯᱮ, ᱟᱨ ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱡᱟᱹᱨᱩᱲ ᱯᱮ ᱠᱚᱢᱮᱱᱴᱟ ᱜᱟᱛᱮ ᱠᱚ, ᱯᱭᱟᱨᱟ ᱥᱟ ᱢᱚᱡᱽ ᱢᱟᱪᱷᱟ ᱠᱚᱢᱮᱱᱴ ᱯᱮ᱾ ᱵᱟᱠᱚ ᱢᱮᱱᱟ, ᱠᱚᱢᱮᱱᱴ ᱫᱚ ᱟᱯᱮᱭᱟᱜ ᱠᱚᱢᱮᱱᱴ ᱛᱮᱜᱮ ᱢᱤᱫᱴᱮᱡ ᱤᱧ ᱞᱟᱦᱟ ᱥᱮᱫ ᱪᱮᱫ ᱞᱮᱠᱟ ᱪᱟᱞᱟᱜ ᱞᱟᱹᱜᱤᱫ ᱛᱮ ᱢᱤᱫᱴᱮᱡ ᱢᱳᱴᱤᱵᱷᱮᱴ ᱧᱟᱢᱚᱜ ᱠᱟᱱᱟ᱾ ᱛᱚ ᱠᱚᱢᱮᱱᱴ ᱯᱮ᱾ ᱟᱨ ᱛᱮᱦᱮᱧ ᱫᱚ ᱴᱷᱤᱠ ᱜᱮᱭᱟ, ᱱᱤᱝᱠᱟ ᱜᱮ ᱵᱷᱤᱰᱤᱭᱳ ᱵᱞᱚᱜᱥ ᱛᱮᱦᱮᱧᱟᱜ ᱛᱟᱦᱮᱸᱭᱮᱱᱟ᱾ ᱛᱚ ᱱᱚᱸᱰᱮ ᱜᱤᱧ ᱢᱩᱪᱟᱹᱫ ᱠᱟᱱᱟ᱾ ᱟᱨᱦᱚᱸ ᱱᱟᱣᱟᱱᱟᱜ ᱵᱞᱚᱜᱥ ᱨᱮᱵᱚᱱ ᱧᱟᱯᱟᱢᱟ᱾ ᱛᱮᱦᱮᱧ ᱫᱚ ᱤᱱᱠᱟ ᱜᱮ, ᱥᱟᱱᱟᱢ ᱠᱚ ᱥᱟᱹᱜᱩᱱ ᱧᱤᱫᱟᱹ, ᱧᱤᱫᱟᱹ ᱡᱚᱦᱟᱨ ᱟᱨ ᱜᱩᱰ ᱱᱟᱭᱤᱴ᱾ ᱵᱟᱭ ᱵᱟᱭ ᱥᱟᱱᱟᱢ ᱠᱚ, ᱵᱟᱭ ᱵᱟᱭ᱾